ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱜᱤᱨᱟᱹᱵᱟᱹᱥᱤ ᱚᱲᱟᱜ ᱥᱚᱨᱠᱟᱨ ᱟᱹᱢᱟᱹᱞᱤ ᱵᱮᱜᱚᱨ ᱱᱳᱴᱤᱥ ᱛᱮ ᱨᱟᱹᱯᱩᱫ ᱠᱟᱛᱮ ᱠᱚ ᱟᱛᱟᱨ ᱠᱮᱫᱟ᱾ 12 ᱥᱮᱨᱢᱟ ᱛᱟᱭᱚᱢ ᱫᱚᱥᱟᱨ ᱠᱟᱨᱛᱮ ᱡᱟᱦᱮᱨ ᱜᱟᱲ ᱵᱮᱨᱮᱫ ᱥᱟᱶᱛᱮ ᱱᱟᱣᱟ ᱢᱟᱹᱡᱷᱤ ᱢᱟᱯᱟᱡᱤ᱾ ᱵᱷᱳᱴ ᱯᱟᱨᱚᱢ ᱞᱮᱱᱠᱷᱟᱱ ᱚᱠᱚᱭᱴᱟᱜ ᱨᱟᱡᱽᱟᱹᱨᱤ ᱫᱚᱞ ᱨᱮᱱ ᱠᱟᱹᱢᱤᱭᱟᱹ ᱠᱚ ᱥᱟᱫᱷᱟᱨᱚᱱ ᱦᱚᱲᱟᱜ ᱠᱷᱚᱡᱽ ᱛᱚᱞᱟᱥ ᱵᱟᱝ ᱠᱚ ᱦᱟᱛᱟᱣᱟ, ᱱᱚᱣᱟ ᱜᱮ ᱨᱟᱡᱽᱟᱹᱨᱤ ᱫᱚᱞ ᱨᱮᱱ ᱠᱚᱣᱟᱜ ᱟᱥᱚᱞ ᱨᱩᱯ᱾ ᱥᱚᱨᱠᱟᱨᱟᱜ ᱚᱯᱷᱤᱥ ᱨᱮ ᱫᱩᱲᱩᱵ ᱟᱠᱟᱱ ᱠᱟᱹᱢᱤᱭᱟᱹ ᱠᱚᱦᱚᱸ ᱨᱟᱡᱽᱟᱹᱨᱤ ᱫᱚᱞ ᱦᱚᱛᱮᱡ ᱛᱮᱠᱚ ᱪᱟᱞᱟᱣ ᱵᱟᱱᱟᱣ ᱦᱚᱪᱚᱜ ᱠᱟᱱᱟ᱾ ᱥᱚᱨᱠᱟᱨᱤ ᱚᱯᱷᱤᱥ ᱨᱮ ᱫᱩᱲᱩᱵ ᱢᱟᱲᱟᱝ ᱢᱤᱫᱴᱟᱝ ᱢᱟᱹᱱᱢᱤ ᱠᱟᱱᱟᱭ ᱢᱮᱱᱛᱮ ᱦᱚᱸ ᱦᱤᱲᱤᱧ ᱠᱟᱜ ᱠᱟᱱᱟ ᱠᱚ, ᱪᱮᱫᱟᱜ ᱥᱮ ᱨᱟᱡᱽᱟᱹᱨᱤ ᱫᱚᱞ ᱦᱚᱛᱮᱡ ᱛᱮ ᱦᱩᱠᱩᱢ ᱦᱚᱪᱚ ᱟᱠᱟᱱᱟᱭ᱾ ᱚᱱᱠᱟ ᱜᱮ ᱢᱤᱫ ᱪᱤᱛᱟᱹᱨ ᱧᱮᱞ ᱮᱱᱟ ᱩᱲᱤᱥᱥᱟ ᱯᱚᱱᱚᱛ ᱵᱟᱞᱮᱥᱥᱚᱨ ᱦᱚᱱᱚᱛ ᱡᱚᱞᱮᱥᱥᱚᱨ ᱵᱚᱱᱚᱛ ᱨᱮᱱᱟᱜ ᱨᱟᱭᱨᱚᱢ ᱪᱚᱱᱫᱨᱚᱯᱩᱨ ᱯᱚᱧᱪᱟᱭᱮᱛ ᱵᱟᱜᱽᱢᱟᱨᱤ ᱟᱛᱩ ᱨᱮᱱ ᱞᱩᱜᱷᱩ ᱴᱩᱰᱩ ᱟᱨ ᱨᱟᱢᱡᱤᱛ ᱦᱮᱢᱵᱨᱚᱢ ᱛᱟᱹᱠᱤᱱᱟᱜ ᱚᱲᱟᱜ ᱠᱚ ᱨᱟᱹᱯᱩᱫ ᱠᱟᱛᱮ ᱟᱛᱟᱨ ᱨᱚᱝᱜᱚ ᱠᱮᱫᱟ ᱠᱚ᱾ ᱵᱟᱲᱟᱭ ᱧᱟᱢ ᱟᱠᱟᱱᱟ, ᱥᱚᱨᱠᱟᱨ ᱟᱹᱢᱟᱹᱞᱤ ᱨᱮᱱ ᱛᱟᱹᱞᱤᱥᱫᱟᱨ ᱟᱨ ᱢᱤᱫ ᱵᱟᱨ ᱱᱚᱣᱟ ᱠᱟᱹᱢᱤ ᱨᱮ ᱡᱚᱯᱲᱟᱣ ᱢᱮᱱᱟᱜ ᱠᱚᱣᱟ ᱢᱮᱱᱛᱮ᱾ ᱱᱚᱣᱟ ᱜᱷᱚᱴᱚᱱ ᱤᱫᱤ ᱠᱟᱛᱮ ᱚᱱᱟ ᱟᱛᱩ ᱨᱮᱱ ᱦᱚᱲ ᱦᱩᱫᱤᱥ ᱞᱟᱸᱜᱟ ᱟᱠᱟᱱᱟ ᱠᱚ᱾ ᱡᱩᱫᱤ ᱥᱚᱨᱠᱟᱨᱟᱜ ᱡᱚᱢᱤ ᱦᱟᱥᱟ ᱪᱮᱛᱟᱱ ᱨᱮ ᱢᱮᱱᱟᱜ ᱠᱚ ᱠᱷᱟᱱ, ᱥᱚᱨᱠᱟᱨ ᱯᱟᱦᱴᱟ ᱠᱷᱚᱱ ᱠᱳᱨᱴ ᱨᱮᱱᱟᱜ ᱵᱮᱜᱚᱨ ᱱᱳᱴᱤᱥ ᱛᱮ ᱥᱮ BLRO ᱟᱜ ᱱᱳᱴᱤᱥ ᱵᱮᱜᱚᱨ ᱪᱤᱠᱟᱹᱛᱮ ᱱᱚᱝᱠᱟᱱ ᱠᱟᱹᱢᱤ ᱠᱚ ᱠᱟᱹᱢᱤ ᱠᱮᱫᱟ? ᱵᱟᱱᱟᱨ ᱚᱲᱟᱜ ᱨᱮᱱ ᱠᱚᱲᱟ ᱦᱚᱯᱚᱱ ᱜᱮ ᱱᱟᱞᱦᱟ ᱛᱩᱢᱟᱹᱞ ᱞᱟᱹᱜᱤᱫ ᱠᱤᱱ ᱪᱟᱞᱟᱣ ᱟᱠᱟᱱ ᱚᱠᱛᱚ ᱨᱮᱜᱮ ᱱᱚᱝᱠᱟᱱ ᱜᱷᱚᱴᱚᱱ ᱜᱷᱚᱴᱟᱣ ᱟᱠᱟᱱᱟ᱾ ᱱᱚᱣᱟ ᱜᱷᱚᱴᱚᱱ ᱦᱩᱭᱮᱱ ᱠᱷᱟᱹᱛᱤᱨ ᱟᱭ ᱩᱢᱟᱹᱱᱚᱜ ᱠᱟᱱᱟ ᱨᱟᱡᱽᱟᱹᱨᱤ ᱫᱚᱞ ᱨᱮᱱ ᱠᱚᱣᱟᱜ ᱛᱤ ᱢᱮᱱᱟᱜᱼᱟ ᱢᱮᱱᱛᱮ᱾ ᱟᱨ ᱵᱟᱝᱠᱷᱟᱱ ᱪᱤᱠᱟᱹᱛᱮ ᱵᱮᱜᱚᱨ ᱱᱳᱴᱤᱥ ᱛᱮ ᱮᱠᱮᱱ ᱢᱚᱪᱟ ᱠᱟᱛᱷᱟ ᱛᱮ ᱱᱩᱱ ᱢᱟᱨᱟᱝ ᱜᱷᱚᱴᱚᱱ ᱦᱩᱭᱮᱱᱟ? ᱪᱤᱠᱟᱹᱛᱮ ᱜᱷᱚᱴᱚᱱ ᱦᱩᱭᱮᱱ ᱛᱟᱭᱚᱢ ᱦᱟᱹᱵᱤᱡ ᱛᱮᱦᱚᱸ ᱠᱷᱚᱡᱽ ᱛᱚᱞᱟᱥ ᱵᱟᱝ ᱠᱚ ᱦᱟᱛᱟᱣ ᱟᱠᱟᱫᱟ? ᱪᱮᱫ ᱢᱮᱱᱟᱜᱼᱟ ᱱᱚᱣᱟ ᱵᱷᱤᱛᱨᱤ ᱨᱮ? ᱱᱚᱝᱠᱟᱱ ᱟᱭᱢᱟ ᱠᱩᱠᱞᱤ ᱡᱟᱱᱟᱢᱚᱜ ᱠᱟᱱᱟ᱾ ᱫᱮᱞᱟ ᱵᱚᱱ ᱦᱟᱞᱮ ᱰᱟᱞᱮ ᱟᱠᱟᱱ ᱜᱷᱟᱨᱚᱸᱡᱽ ᱨᱮᱱ ᱪᱮᱫ ᱠᱚ ᱞᱟᱹᱭ ᱟᱠᱟᱫᱟ, ᱚᱱᱟ ᱜᱮᱵᱚᱱ ᱟᱸᱡᱚᱢ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱟᱪᱪᱷᱟ, ᱟᱵᱤᱱᱟᱜ ᱧᱩᱛᱩᱢ ᱞᱟᱹᱭ ᱵᱤᱱ᱾ ᱯᱩᱡᱟ ᱴᱩᱰᱩ᱾ ᱩᱱ ᱡᱚᱦᱚᱜ ᱟᱹᱵᱤᱱ ᱫᱚ ᱚᱲᱟᱜ ᱨᱮᱵᱤᱱ ᱛᱟᱦᱮᱸ ᱞᱮᱱᱟ, ᱚᱲᱟᱜ ᱠᱚ ᱨᱟᱹᱯᱩᱫ ᱠᱮᱫ ᱫᱚ? ᱦᱚᱸ, ᱚᱲᱟᱜ ᱨᱮᱞᱤᱧ ᱛᱟᱦᱮᱸ ᱠᱟᱱᱟ᱾ ᱟᱹᱵᱤᱱ ᱥᱩᱢᱩᱝ ᱵᱤᱱ ᱛᱟᱦᱮᱸ ᱞᱮᱱᱟ ᱥᱮ ᱟᱹᱵᱤᱱᱤᱡ ᱦᱚᱲ ᱦᱚᱸᱭ ᱛᱟᱦᱮᱸ ᱞᱮᱱᱟ? ᱟᱹᱞᱤᱧᱤᱡ ᱦᱚᱲ ᱫᱚ ᱵᱟᱭ ᱛᱟᱦᱮᱸ ᱠᱟᱱᱟ, ᱠᱟᱹᱢᱤ ᱪᱟᱞᱟᱣ ᱞᱮᱱᱟᱭ᱾ ᱮᱠᱞᱟ ᱨᱮ ᱦᱮᱡ ᱠᱟᱛᱮ ᱠᱚ ᱨᱟᱹᱯᱩᱫ ᱠᱮᱫᱟ? ᱦᱳᱭ, ᱮᱠᱞᱟ ᱨᱮᱠᱚ ᱦᱮᱡ ᱟᱠᱟᱱᱟ, ᱡᱷᱟᱹᱱᱴᱤ ᱠᱚᱠᱚ ᱨᱟᱹᱯᱩᱫ ᱠᱮᱜᱼᱟ ᱟᱨ ᱚᱲᱟᱜ ᱠᱚᱠᱚ ᱩᱛᱩ ᱠᱮᱫ ᱛᱟᱞᱮᱭᱟ, ᱫᱟᱠᱟ ᱞᱮ ᱪᱚᱸᱫᱟ ᱞᱮᱜᱼᱟ, ᱫᱟᱜ ᱠᱚᱠᱚ ᱫᱩᱞᱟᱫ ᱛᱟᱞᱮᱭᱟ᱾ ᱜᱤᱫᱽᱨᱟᱹ ᱦᱚᱸ ᱯᱚᱞᱚᱝ ᱠᱚᱨᱮ ᱜᱤᱛᱤᱡ ᱞᱮᱱ ᱛᱟᱦᱮᱱᱮ, ᱩᱱᱤ ᱦᱚᱸ ᱠᱚ ᱜᱚᱲ ᱵᱮᱨᱮᱫ ᱠᱟᱫᱮ ᱛᱟᱞᱮᱭᱟ᱾ ᱟᱨ ᱡᱚᱛᱚᱱᱟᱜ ᱢᱟᱱᱮ ᱠᱚ ᱨᱟᱹᱯᱩᱫ ᱪᱟᱵᱟ ᱟᱠᱟᱫ ᱛᱟᱞᱮᱭᱟ᱾ ᱱᱤᱛᱚᱜ ᱚᱠᱟ ᱨᱮᱯᱮ ᱛᱟᱦᱮᱱ ᱠᱟᱱᱟ ᱟᱯᱮ? ᱱᱤᱛᱚᱜ ᱫᱚ ᱫᱟᱨᱮ ᱵᱩᱴᱟᱹ ᱨᱮᱞᱮ ᱛᱟᱦᱮᱱ ᱠᱟᱱᱟ᱾ ᱟᱹᱰᱤ ᱟᱭᱢᱟ ᱥᱟᱨᱦᱟᱣ᱾ ᱟᱨ ᱱᱤᱛᱚᱜ ᱪᱮᱫ ᱠᱚᱯᱮ ᱪᱚᱸᱫᱟ ᱵᱟᱥᱟᱝ ᱠᱚ ᱪᱟᱯᱟ ᱤᱫᱤ ᱠᱟᱜᱼᱟ ᱪᱮᱫ? ᱟᱵᱚ ᱡᱚᱢ ᱧᱩ ᱠᱚ ᱪᱮᱫ ᱠᱚ ᱢᱮᱱᱟᱜ ᱛᱟᱯᱮᱭᱟ ᱥᱮ ᱵᱟᱝ ᱜᱮ? ᱡᱚᱢ ᱧᱩ ᱫᱚ ᱚᱱᱠᱟ ᱪᱮᱫ ᱦᱚᱸ ᱵᱟᱹᱪᱩᱜ ᱟᱱ ᱛᱟᱞᱮᱭᱟ᱾ ᱡᱷᱚᱛᱚ ᱠᱚ ᱠᱷᱤᱛᱤ ᱪᱟᱵᱟ ᱟᱠᱟᱫᱟ? ᱦᱮᱸ, ᱠᱷᱤᱛᱤ ᱪᱟᱵᱟ ᱟᱠᱟᱫ ᱛᱟᱞᱮᱭᱟ᱾ ᱡᱷᱚᱛᱚ ᱠᱚ ᱟᱛᱟᱨ ᱛᱚᱨᱚᱡ ᱟᱠᱟᱫᱟ? ᱟᱛᱟᱨ ᱪᱟᱵᱟ ᱟᱠᱟᱫᱼᱟ ᱠᱚ ᱡᱷᱚᱛᱚ᱾ ᱪᱮᱫ ᱦᱚᱸ ᱞᱩᱜᱽᱲᱤ ᱞᱟᱯᱚ ᱪᱮᱫ ᱦᱚᱸ ᱵᱟᱹᱪᱩᱜ ᱟᱹᱱᱤᱡ᱾ ᱱᱚᱣᱟ ᱛᱤᱥ ᱫᱤᱱ ᱨᱮᱱᱟᱜ ᱜᱷᱚᱴᱚᱱᱟ ᱠᱟᱱᱟ ᱟᱫᱚ ᱱᱟᱜ? ᱱᱚᱣᱟ ᱫᱚ 10 ᱛᱟᱹᱨᱤᱠᱷ᱾ ᱟᱨ ᱛᱮᱦᱮᱧ ᱚᱠᱟ ᱠᱚᱨᱮ ᱯᱮ ᱡᱚᱢ ᱧᱩᱭᱟ? ᱚᱠᱟ ᱠᱚᱨᱮ, ᱱᱚᱣᱟ ᱠᱚᱨᱮ ᱜᱮ ᱟᱹᱛᱩ ᱠᱚᱨᱮ ᱠᱚ ᱮᱢᱟ ᱞᱮ ᱠᱟᱱᱟ᱾ ᱦᱳᱭ, ᱡᱚᱢᱮᱜᱼᱟ ᱞᱮ᱾ ᱟᱹᱰᱤ ᱟᱭᱢᱟ ᱥᱟᱨᱦᱟᱣ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱥᱩᱢᱤ ᱴᱩᱰᱩ᱾ ᱛᱚ ᱩᱱ ᱡᱚᱦᱚᱜ ᱪᱮᱫ ᱦᱩᱭ ᱞᱮᱱᱟ ᱠᱟᱹᱴᱤᱡ ᱵᱤᱱ ᱞᱟᱹᱭᱟ? ᱱᱚᱝᱠᱟ ᱢᱟᱲᱟᱝ ᱠᱚ ᱡᱚᱠᱷᱚᱱ ᱠᱚ ᱟᱨᱟᱭ ᱠᱚ ᱛᱚᱥᱤᱞ ᱠᱚᱠᱚ ᱦᱮᱡ ᱞᱮᱱᱟ ᱠᱚ, ᱱᱚᱝᱠᱟ ᱠᱚ ᱰᱮᱴ ᱠᱚ ᱮᱢᱟᱫ ᱞᱮᱭᱟ ᱡᱮ ᱚᱲᱟᱜ ᱨᱟᱹᱯᱩᱫ ᱛᱟᱯᱮ, ᱨᱟᱹᱯᱩᱫ ᱛᱟᱯᱮ, ᱚᱱᱟ ᱡᱷᱟᱹᱱᱴᱤ ᱠᱚ ᱡᱚᱛᱚ ᱚᱪᱚᱜ ᱛᱟᱯᱮ᱾ ᱛᱤᱱᱟᱹᱜ ᱫᱤᱱ ᱠᱷᱚᱱᱟᱜ ᱚᱸᱰᱮ ᱯᱮ ᱛᱟᱦᱮᱸ ᱦᱤᱡᱩᱜ ᱠᱟᱱᱟ? 100 ᱥᱮᱨᱢᱟ ᱠᱷᱚᱱᱟᱜ? ᱦᱚᱸ᱾ ᱛᱚ ᱛᱟᱦᱮᱸ ᱠᱟᱛᱮ ᱨᱮᱦᱚᱸ ᱟᱯᱮ ᱚᱲᱟᱜ ᱫᱩᱣᱟᱹᱨ ᱠᱚ ᱨᱟᱹᱯᱩᱫ ᱠᱮᱫ ᱛᱟᱯᱮᱭᱟ? ᱨᱟᱹᱯᱩᱫ ᱟᱠᱟᱫ ᱛᱟᱞᱮᱭᱟ ᱠᱚ᱾ ᱟᱨ ᱪᱮᱫ ᱠᱚ ᱪᱤᱠᱟᱹ ᱠᱮᱜᱼᱟ ᱨᱟᱹᱯᱩᱫ ᱠᱟᱛᱮ? ᱡᱷᱟᱹᱱᱴᱤ ᱠᱚ ᱴᱟᱹᱴᱤ ᱠᱚ ᱡᱚᱛᱚ ᱠᱚ ᱛᱩᱞ ᱤᱫᱤ ᱠᱮᱫ ᱛᱮ ᱦᱟᱱᱮ ᱯᱚᱛᱟᱥ ᱨᱮᱠᱚ ᱨᱟᱯᱟᱜ ᱠᱮᱜᱼᱟ᱾ ᱱᱩᱠᱤᱱ ᱜᱤᱫᱽᱨᱟᱹ ᱦᱚᱸᱠᱤᱱ ᱡᱮ ᱡᱟᱦᱟᱨ ᱠᱟᱹᱢᱤ ᱠᱚ ᱪᱟᱞᱟᱣ ᱟᱠᱟᱱ ᱛᱟᱞᱮᱭᱟ, ᱵᱟᱹᱱᱩᱜ ᱠᱚ ᱛᱟᱞᱮᱭᱟ᱾ ᱟᱞᱮ ᱠᱩᱲᱤ ᱦᱚᱯᱚᱱ ᱞᱮ ᱛᱟᱦᱮᱸ ᱠᱟᱱᱟ ᱮᱠᱞᱟ ᱚᱲᱟᱜ ᱨᱮᱫᱚ᱾ ᱟᱫᱚ ᱛᱤᱱᱟᱹᱜ ᱚᱠᱛᱚ ᱥᱮᱱ, 10ᱴᱟ ᱠᱚ ᱥᱮᱱ? ᱦᱚᱸ, 10ᱴᱟ ᱠᱤ 11ᱴᱟ ᱜᱟᱱ ᱴᱟᱭᱤᱢ ᱨᱮ ᱦᱩᱭᱩᱜᱼᱟ᱾ ᱤᱱᱟᱹᱜ ᱜᱟᱱ ᱴᱟᱭᱤᱢ ᱨᱮ᱾ ᱟᱨ ᱱᱚᱰᱮ ᱠᱚ ᱧᱮᱞᱚᱜ ᱠᱟᱱ ᱛᱟᱦᱮᱸᱫ ᱛᱚ, ᱟᱹᱰᱤ ᱟᱭᱢᱟ ᱦᱚᱲ ᱱᱚᱣᱟ ᱨᱮᱠᱚ ᱡᱚᱯᱲᱟᱣ ᱛᱟᱦᱮᱸ ᱞᱮᱱᱟ᱾ ᱚᱠᱟ ᱠᱚᱨᱮᱱ ᱦᱚᱲ ᱱᱚᱣᱟ ᱫᱚᱠᱚ ᱨᱟᱹᱯᱩᱫ ᱠᱮᱜᱼᱟ? ᱮᱠᱥᱟ ᱡᱚᱛᱚ ᱟᱹᱛᱩ ᱦᱚᱲ ᱜᱮ᱾ ᱫᱤᱠᱩ᱾ ᱫᱤᱠᱩ᱾ ᱫᱤᱠᱩ ᱜᱮᱠᱚ ᱨᱟᱹᱯᱩᱫ ᱠᱮᱜᱼᱟ? ᱦᱳᱭ᱾ ᱚᱱᱟᱨᱮ ᱢᱤᱫᱴᱤᱡ ᱥᱟᱱᱛᱟᱲ ᱛᱟᱦᱮᱸ ᱠᱟᱱᱟ᱾ ᱥᱟᱱᱛᱟᱲ ᱛᱟᱦᱮᱸ ᱠᱟᱱᱟ᱾ ᱚᱠᱟ ᱨᱮᱱ ᱥᱟᱱᱛᱟᱲ ᱠᱟᱱᱟ? ᱟᱵᱚ ᱱᱚᱰᱮ ᱱᱚᱣᱟ ᱴᱚᱞᱟ ᱨᱤᱱᱤᱡ ᱜᱮ᱾ ᱱᱚᱣᱟ ᱴᱚᱞᱟ ᱨᱤᱱᱤᱡ? ᱦᱳᱭ᱾ ᱱᱤᱭᱟᱹ ᱢᱤᱫᱴᱤᱡ ᱚᱲᱟᱜ ᱯᱟᱨᱚᱢ ᱦᱟᱱᱟ ᱫᱷᱟᱨᱮ ᱨᱤᱱᱤᱡ᱾ ᱛᱚ ᱱᱚᱣᱟ ᱠᱚ ᱞᱟᱹᱜᱤᱫ ᱟᱯᱮ ᱪᱮᱫ ᱯᱚᱫᱚᱠᱷᱮᱯ ᱯᱮ ᱦᱟᱛᱟᱣ ᱠᱟᱜᱼᱟ? ᱫᱤᱥᱚᱢ ᱠᱚᱨᱮ ᱯᱮ ᱡᱟᱱᱟᱣ ᱟᱠᱟᱫ ᱠᱚᱣᱟ ᱥᱮ ᱵᱟᱝ ᱜᱮ? ᱫᱤᱥᱚᱢ ᱠᱚᱨᱮ ᱠᱷᱚᱱ ᱞᱮ ᱡᱟᱱᱟᱣ ᱟᱠᱟᱫ ᱠᱚᱜᱮᱭᱟ, ᱱᱚᱜᱼᱚᱭ ᱞᱮ ᱪᱷᱩᱴᱟᱹᱣ ᱟᱠᱟᱱ ᱜᱮᱭᱟ᱾ ᱡᱮ ᱠᱤ 3-4 ᱢᱟᱦᱟ ᱦᱩᱭᱩᱜ ᱠᱟᱱᱟ ᱞᱮ ᱵᱤᱪᱟᱹᱨ ᱞᱮ ᱫᱩᱲᱩᱵ ᱠᱟᱱᱟ ᱠᱚ᱾ ᱡᱚᱢ ᱧᱩ ᱪᱮᱫ ᱦᱚᱸ ᱵᱟᱹᱪᱩᱜ ᱠᱟᱱ ᱛᱟᱞᱮᱭᱟ, ᱚᱱᱠᱟ ᱠᱚ ᱟᱛᱟᱨ ᱪᱟᱵᱟ ᱟᱠᱟᱫ ᱛᱟᱞᱮᱭᱟ ᱚᱲᱟᱜ ᱫᱩᱣᱟᱹᱨ᱾ ᱱᱤᱛᱚᱜ ᱫᱚ ᱚᱠᱟ ᱨᱮᱯᱮ ᱛᱟᱦᱮᱱ ᱠᱟᱱᱟ ᱟᱯᱮ? ᱟᱫᱚ ᱱᱚᱛᱮ ᱨᱮᱞᱮ ᱛᱟᱦᱮᱱ ᱠᱟᱱᱟ, ᱱᱚᱜᱼᱚ ᱟᱨᱚ ᱞᱮ ᱯᱚᱞᱟ ᱟᱠᱟᱫᱼᱟ᱾ ᱡᱚᱨᱤ ᱯᱚᱞᱟ᱾ ᱡᱚᱨᱤ ᱯᱚᱞᱟ ᱨᱮᱯᱮ ᱛᱟᱦᱮᱱ ᱠᱟᱱᱟ, ᱫᱟᱨᱮ ᱵᱩᱴᱟᱹ ᱠᱚᱨᱮ ᱯᱮ ᱛᱟᱦᱮᱱ ᱠᱟᱱᱟ? ᱦᱳᱭ᱾ ᱛᱚ ᱱᱚᱣᱟ ᱫᱟᱜ ᱫᱤᱱ ᱢᱟ ᱟᱹᱰᱤ ᱦᱟᱸᱜ ᱯᱮ ᱦᱚᱨᱚᱵᱚᱨᱚᱜᱼᱟ᱾ ᱦᱚᱨᱚ ᱫᱚᱞᱮ ᱦᱚᱨᱚᱵᱚᱨᱚᱜ ᱜᱮᱭᱟ ᱠᱷᱩᱵ ᱜᱮ᱾ ᱟᱹᱰᱤ ᱟᱭᱢᱟ ᱥᱟᱨᱦᱟᱣ᱾ ᱢᱟᱥᱮ ᱟᱵᱤᱱᱟᱜ ᱧᱩᱛᱩᱢ ᱞᱟᱹᱭ ᱵᱤᱱ᱾ ᱞᱩᱜᱩ ᱴᱩᱰᱩ᱾ ᱪᱮᱫ ᱜᱷᱚᱴᱚᱱᱟ ᱦᱩᱭ ᱞᱮᱱᱟ ᱞᱟᱹᱭ ᱵᱤᱱ᱾ ᱜᱷᱚᱴᱚᱱᱟ ᱦᱩᱭ ᱞᱮᱱᱟ, ᱢᱟᱱᱮ ᱢᱤᱫ ᱡᱚᱠᱷᱟ ᱢᱟᱲᱟᱝ ᱯᱷᱟᱥᱴ ᱠᱚ ᱦᱮᱡ ᱞᱮᱱ ᱛᱟᱦᱮᱸᱫ, ᱢᱟᱱᱮ ᱟᱨᱟᱭ ᱦᱮᱡ ᱞᱮᱱ ᱛᱟᱦᱮᱸᱫ, ᱱᱳᱴᱤᱥ ᱯᱷᱩᱴᱤᱥ ᱦᱚᱸ ᱵᱟᱝ ᱞᱟᱜᱟᱣ ᱠᱟᱱᱟ, ᱪᱮᱫ ᱦᱚᱸ ᱵᱟᱝᱟ᱾ ᱦᱮᱡ ᱠᱟᱛᱮᱫ ᱠᱷᱟᱹᱞᱤ ᱱᱚᱝᱠᱟ ᱢᱚᱪᱟ ᱛᱮᱜᱮ ᱞᱟᱹᱭ ᱦᱚᱴᱚ ᱠᱟᱜ ᱛᱟᱦᱮᱸᱫ᱾ ᱛᱟᱨᱯᱚᱨᱮ ᱤᱱᱟᱹ ᱯᱚᱨᱮ ᱛᱚᱥᱤᱞ ᱠᱚ ᱦᱮᱡ ᱮᱱᱟ᱾ ᱛᱚᱥᱤᱞ ᱦᱮᱡ ᱯᱚᱨᱮ ᱦᱚᱸ ᱩᱱᱠᱩ ᱛᱟᱨᱯᱚᱨᱮ ᱴᱟᱭᱤᱢ ᱯᱷᱟᱭᱤᱢ ᱞᱮ ᱠᱚᱭ ᱠᱮᱫ ᱠᱚᱣᱟ, ᱴᱟᱭᱤᱢ ᱦᱚᱸ ᱵᱟᱠᱚ ᱮᱢ ᱞᱮᱜᱼᱟ᱾ ᱢᱟᱛᱨᱚ 24 ᱜᱷᱚᱱᱴᱟ ᱴᱟᱭᱤᱢ ᱠᱚ ᱮᱢ ᱠᱮᱫᱟ᱾ ᱛᱟᱨᱮ ᱦᱮᱡ ᱠᱟᱛᱮ ᱯᱩᱞᱤᱥ ᱦᱚᱸ ᱩᱯᱚᱥᱛᱷᱤᱛ ᱦᱮᱱᱟᱜ ᱠᱚᱣᱟ, ᱟᱨᱟᱭ ᱩᱯᱚᱥᱛᱷᱤᱛ ᱦᱮᱱᱟᱭᱟ, ᱛᱚᱥᱤᱞ ᱩᱯᱚᱥᱛᱷᱤᱛ ᱦᱮᱱᱟᱭᱟ, ᱡᱷᱚᱛᱚ ᱦᱮᱱᱟᱜ ᱠᱚᱣᱟ᱾ ᱱᱩᱠᱩ ᱫᱤᱠᱩ ᱦᱮᱡ ᱠᱟᱛᱮ ᱢᱟᱱᱮ ᱩᱱᱠᱩ ᱫᱚ ᱡᱷᱚᱛᱚ ᱛᱤᱸᱜᱩ ᱟᱠᱟᱱᱟ, ᱠᱤᱱᱛᱩ ᱫᱤᱠᱩ ᱢᱟᱱᱮ ᱚᱲᱟᱜ ᱯᱷᱚᱲᱟᱜ ᱩᱛᱩᱲ ᱠᱟᱛᱮᱫ ᱥᱮᱸᱜᱮᱞ ᱠᱚ ᱞᱟᱜᱟᱣᱮᱫᱼᱟ, ᱡᱷᱟᱹᱱᱴᱤ ᱯᱷᱟᱹᱱᱴᱤ ᱡᱷᱚᱛᱚ ᱢᱟᱜ ᱠᱟᱛᱮᱫ᱾ ᱛᱤᱱᱟᱹᱜ ᱫᱤᱱ ᱠᱷᱚᱱᱟᱜ ᱱᱚᱰᱮ ᱯᱮ ᱛᱟᱦᱮᱸ ᱞᱮᱱᱟ ᱚᱲᱟᱜ ᱫᱩᱣᱟᱹᱨ ᱠᱟᱛᱮᱫ? ᱚᱲᱟᱜ ᱵᱟᱵᱟ ᱛᱟᱠᱚ ᱫᱚ ᱱᱚᱰᱮ ᱵᱟᱨ ᱯᱮ ᱯᱩᱥ ᱠᱚ ᱛᱟᱦᱮᱸ ᱠᱟᱱᱟ᱾ ᱥᱮᱨᱢᱟ ᱠᱷᱚᱱ ᱱᱚᱰᱮ ᱯᱮ ᱢᱮᱱᱟᱜ ᱯᱮᱭᱟ? ᱦᱚᱸ᱾ ᱛᱤᱱᱟᱹᱜ ᱚᱲᱟᱜ ᱢᱮᱱᱟᱜ ᱯᱮᱭᱟ ᱱᱚᱰᱮ ᱢᱚᱴᱟᱢᱩᱴᱤ? ᱱᱚᱰᱮ ᱢᱚᱴᱟᱢᱩᱴᱤ 50 ᱜᱟᱱ ᱢᱮᱱᱟᱜ ᱯᱮᱭᱟ ᱯᱟᱞᱮ᱾ ᱦᱚᱸ, 50 ᱜᱟᱱ ᱦᱩᱭᱩᱜᱼᱟ᱾ 50-60 ᱱᱚᱝᱠᱟ ᱦᱩᱭᱩᱜᱼᱟ᱾ ᱛᱚ ᱚᱱᱟ ᱫᱟᱠᱟ ᱴᱩᱠᱩᱡ ᱠᱚ ᱪᱮᱫ ᱠᱚ ᱪᱤᱠᱟᱹ ᱠᱮᱫ ᱛᱟᱯᱮᱭᱟ? ᱫᱟᱠᱟ ᱴᱩᱠᱩᱡ ᱠᱚ, ᱢᱟᱱᱮ ᱫᱟᱠᱟ ᱪᱚᱸᱫᱟ ᱞᱮᱱ ᱛᱟᱦᱮᱸᱫ, ᱢᱟᱱᱮ ᱚᱱᱟ ᱫᱟᱠᱟ ᱴᱩᱠᱩᱡ ᱠᱚ ᱪᱟᱯᱟᱫ ᱜᱤᱰᱤ ᱠᱟᱛᱮ ᱪᱩᱞᱦᱟᱹ ᱯᱷᱩᱞᱟᱹ ᱠᱚᱠᱚ ᱛᱷᱤᱭᱟᱹ ᱨᱟᱹᱯᱩᱫ ᱠᱟᱱᱟ, ᱢᱟᱱᱮ ᱵᱟᱹᱞᱴᱤ ᱯᱷᱟᱹᱞᱴᱤ ᱡᱷᱚᱛᱚ ᱠᱚ ᱨᱟᱹᱯᱩᱫ ᱠᱟᱱᱟ᱾ ᱢᱟᱱᱮ ᱜᱤᱫᱽᱨᱟᱹ ᱟᱨᱦᱚᱸ ᱚᱱᱟ ᱠᱷᱚᱴᱚ ᱪᱚᱴ ᱨᱮ ᱜᱤᱛᱤᱡ ᱞᱮᱱᱟᱭ, ᱩᱱᱤ ᱠᱚᱦᱚᱸ ᱠᱚ ᱠᱩᱠᱩ ᱧᱩᱨ ᱟᱠᱟᱫᱮᱭᱟ᱾ ᱛᱚ ᱱᱚᱣᱟ ᱠᱚ ᱵᱟᱠᱷᱨᱟ ᱛᱮ ᱪᱮᱫ ᱯᱚᱫᱚᱠᱷᱮᱯ ᱠᱚᱯᱮ ᱦᱟᱛᱟᱣ ᱠᱟᱜᱼᱟ ᱥᱮ ᱵᱟᱝ ᱜᱮ? ᱯᱚᱫᱚᱠᱷᱮᱯ ᱢᱟ ᱱᱤᱛ ᱫᱷᱟᱹᱵᱤᱡ ᱦᱚᱸ ᱱᱟᱜ ᱟᱹᱣᱨᱤ ᱞᱮ ᱦᱟᱛᱟᱣᱟ᱾ ᱚᱠᱚᱭ ᱦᱚᱸ ᱵᱟᱠᱚ ᱦᱟᱛᱟᱣ ᱟᱠᱟᱫ ᱜᱮᱭᱟ᱾ ᱠᱮᱥ ᱠᱟᱥ ᱦᱚᱸ ᱵᱟᱠᱚ ᱠᱚᱨᱟᱣ ᱟᱠᱟᱫᱼᱟ? ᱠᱮᱥ ᱯᱷᱮᱥ ᱦᱚᱸ ᱟᱹᱣᱨᱤ ᱠᱚ᱾ ᱟᱨ ᱟᱯᱮ ᱟᱹᱛᱩ ᱨᱮᱱ ᱥᱟᱞᱟᱜ ᱪᱮᱫ ᱞᱮᱠᱟ ᱜᱚᱲᱚ ᱥᱚᱯᱚᱦᱚᱫ ᱢᱮᱱᱟᱜ ᱠᱚᱣᱟ ᱥᱮ ᱵᱟᱝ ᱟᱯᱮ ᱥᱟᱞᱟᱜ? ᱜᱚᱲᱚ ᱥᱚᱯᱚᱦᱚᱫ ᱫᱚ ᱦᱮᱱᱟᱜ ᱠᱚᱜᱮᱭᱟ ᱠᱤᱪᱷᱩ, ᱟᱨ ᱠᱤᱪᱷᱩ ᱫᱚ ᱫᱤᱠᱩ ᱯᱟᱥᱴᱟ ᱠᱟᱱᱟ ᱠᱚ᱾ ᱢᱟᱹᱱᱢᱤ ᱵᱚᱱ ᱡᱟᱱᱟᱢᱚᱜ ᱠᱟᱱᱟ, ᱢᱟᱹᱱᱢᱤ ᱡᱟᱱᱟᱢ ᱛᱟᱭᱚᱢ ᱫᱷᱚᱨᱚᱢ ᱯᱟᱹᱛᱭᱟᱹᱣ ᱨᱮᱵᱚᱱ ᱡᱤᱭᱟᱹᱫᱚᱜ ᱠᱟᱱᱟ᱾ ᱢᱮᱱᱠᱷᱟᱱ ᱫᱷᱚᱨᱚᱢ ᱨᱮᱱᱟᱜ ᱜᱟᱲ ᱜᱮ ᱡᱩᱫᱤ ᱵᱟᱝ ᱛᱟᱦᱮᱱ ᱛᱟᱵᱚᱱᱟ, ᱛᱚᱵᱮ ᱠᱷᱟᱱ ᱚᱠᱟ ᱞᱮᱠᱟ ᱛᱮᱵᱚᱱ ᱡᱤᱭᱟᱹᱫᱚᱜᱼᱟ? ᱞᱟᱹᱭᱮᱫ ᱠᱟᱱᱟ ᱵᱚᱱ ᱡᱟᱦᱮᱨ ᱵᱚᱸᱜᱟ ᱥᱟᱱᱛᱟᱲ, ᱢᱮᱱᱠᱷᱟᱱ ᱟᱭᱢᱟ ᱴᱚᱴᱷᱟ ᱠᱚᱨᱮ ᱜᱮ ᱡᱟᱦᱮᱨ ᱜᱟᱲ ᱵᱟᱹᱱᱩᱜ ᱟᱠᱟᱫᱟ᱾ ᱢᱤᱫ ᱚᱠᱛᱚ ᱛᱟᱦᱮᱸ ᱠᱟᱱ ᱨᱮᱦᱚᱸ ᱱᱤᱛ ᱫᱚ ᱵᱟᱹᱱᱩᱜᱼᱟ᱾ ᱱᱟᱣᱟ ᱠᱟᱛᱮ ᱛᱮ ᱵᱮᱨᱮᱫ ᱨᱩᱣᱟᱹᱲᱮᱫ ᱠᱟᱱ ᱨᱮᱱᱟᱜ ᱰᱚᱜᱚᱨ ᱟᱸᱡᱚᱢ ᱦᱤᱡᱩᱜ ᱠᱟᱱᱟ᱾ ᱚᱱᱠᱟ ᱞᱮᱠᱟᱜᱮ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱵᱟᱝᱜᱟᱴᱤ ᱥᱟᱵ ᱰᱤᱵᱷᱤᱥᱚᱱ ᱵᱟᱵᱟᱝᱜᱟᱴᱤ ᱜᱟᱶᱛᱟᱯᱤᱲ ᱥᱟᱱᱯᱟᱛᱱᱟ ᱟᱛᱳ ᱨᱮ ᱯᱟᱨᱚᱢᱮᱱ 12 ᱥᱮᱨᱢᱟ ᱢᱟᱲᱟᱝ ᱡᱟᱦᱮᱨ ᱜᱟᱲ ᱛᱟᱦᱮᱸ ᱠᱟᱱᱟ᱾ ᱯᱟᱨᱚᱢᱮᱱ 12 ᱥᱮᱨᱢᱟ ᱵᱚᱸᱜᱟ ᱵᱩᱨᱩ ᱫᱮᱵᱟ ᱥᱮᱵᱟ ᱦᱚᱸ ᱦᱟᱹᱯᱤᱫ ᱛᱟᱦᱮᱸ ᱠᱟᱱᱟ᱾ ᱢᱤᱫ ᱠᱟᱛᱷᱟ ᱛᱮ ᱢᱮᱱ ᱜᱟᱱᱚᱜᱼᱟ, ᱫᱷᱚᱨᱚᱢ ᱵᱮᱜᱚᱨ ᱠᱚ ᱡᱤᱭᱟᱹᱫᱚᱜ ᱠᱟᱱ ᱛᱟᱦᱮᱸ ᱠᱟᱱᱟ᱾ ᱱᱚᱣᱟ ᱠᱟᱛᱷᱟ ᱵᱟᱰᱟᱭ ᱧᱟᱢ ᱛᱟᱭᱚᱢ ᱜᱮ ᱢᱩᱞᱩᱫ ᱛᱟᱞᱢᱟ ᱟᱥᱮᱠᱟ ᱨᱟᱭᱨᱚᱝᱯᱩᱨ ᱥᱟᱶᱛᱟ ᱢᱟᱰᱣᱟ ᱪᱮᱭᱟᱨᱢᱮᱱ ᱥᱩᱨᱡᱚ ᱦᱮᱢᱵᱨᱚᱢ ᱥᱟᱶᱨᱮ ᱯᱤᱲ ᱯᱟᱨᱜᱟᱱᱟ ᱟᱨ ᱪᱟᱸᱜᱟ ᱟᱥᱮᱠᱟ ᱵᱤᱪ ᱴᱚᱞᱟ ᱠᱚᱨᱮᱱ ᱠᱟᱹᱢᱤᱭᱟᱹ ᱪᱟᱞᱟᱣ ᱠᱟᱛᱮ ᱫᱚᱥᱟᱨ ᱠᱟᱛᱮ ᱡᱟᱦᱮᱨ ᱜᱟᱲ ᱠᱚ ᱵᱮᱨᱮᱫ ᱨᱩᱣᱟᱹᱲ ᱠᱮᱫᱟ᱾ ᱱᱟᱣᱟ ᱢᱟᱹᱡᱷᱤ, ᱱᱟᱣᱟ ᱯᱟᱨᱟᱱᱤᱠ, ᱱᱟᱣᱟ ᱱᱟᱭᱠᱮ ᱵᱟᱠᱮᱥᱚᱨ ᱢᱟᱨᱟᱱᱰᱤ ᱵᱮᱨᱮᱫ ᱠᱟᱛᱮ ᱯᱩᱡᱟᱹ ᱯᱟᱴ ᱠᱚᱭ ᱪᱟᱞᱟᱣ ᱵᱟᱱᱟᱣ ᱤᱫᱤᱭ ᱛᱟᱠᱚᱣᱟ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱟᱨ ᱪᱮᱫ ᱠᱚᱵᱚ ᱠᱩᱞᱤ ᱠᱚᱣᱟ? ᱚᱠᱟ ᱠᱚᱨᱮ ᱢᱮᱱᱟᱜ ᱠᱚᱣᱟ, ᱟᱞᱮ ᱦᱚᱸ ᱵᱟᱞᱮ ᱴᱷᱤᱠᱟᱹ ᱡᱚᱛᱚ ᱠᱚ ᱦᱤᱡᱩᱜᱼᱟ, ᱡᱚᱛᱚ ᱠᱚ ᱦᱤᱡᱩᱜᱼᱟ, ᱡᱚᱛᱚ ᱠᱚ ᱦᱤᱡᱩᱜᱼᱟ᱾ ᱟᱯᱮ ᱛᱮᱜᱮ ᱦᱟᱸᱜ, ᱟᱯᱮ ᱛᱮᱜᱮ ᱦᱟᱸᱜ ᱱᱩᱭ ᱠᱟᱱᱟ ᱢᱮᱱᱛᱮ ᱯᱮ ᱴᱷᱤᱠᱟᱹᱭᱟ᱾ ᱴᱷᱤᱠ ᱜᱮᱭᱟ᱾ ᱡᱟᱦᱟᱸ ᱡᱟᱦᱟᱸ ᱠᱚ ᱛᱟᱦᱮᱸ ᱠᱟᱱᱟ, ᱚᱱᱟ ᱠᱚᱫᱚ ᱚᱠᱟ ᱥᱮᱫ ᱵᱟᱭ ᱪᱟᱞᱟᱣ ᱠᱟᱱᱟ? ᱟᱡᱟᱜ ᱡᱟᱭᱜᱟ ᱠᱷᱚᱱᱟᱜ ᱫᱚ ᱦᱟᱸᱜ ᱚᱠᱟ ᱥᱮᱫ ᱵᱟᱭ ᱪᱟᱞᱟᱣ ᱟᱠᱟᱱ ᱫᱚ᱾ ᱢᱮᱱᱟᱜ ᱟᱠᱟᱫ ᱞᱮᱜᱮ᱾ ᱟᱫᱚ ᱚᱲᱟᱜ ᱮᱢ ᱪᱟᱣᱞᱮ ᱨᱮ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾